ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱟᱦᱟᱜ ᱡᱩᱣᱟᱹᱱ ᱠᱚ ᱠᱟᱹᱴᱤᱡ ᱥᱟᱵᱫᱷᱟᱱ ᱵᱚᱱ ᱛᱟᱦᱮᱱᱟ᱾ ᱟᱹᱰᱤ ᱦᱟᱦᱟᱲᱟ ᱪᱤᱛᱟᱹᱨ ᱠᱚ ᱧᱮᱞᱚᱜᱚᱜ ᱠᱟᱱᱟ᱾ ᱱᱤᱛ ᱱᱚᱝᱠᱟ ᱱᱚᱝᱠᱟ ᱱᱟᱥᱟ ᱥᱟᱢᱱᱟ ᱛᱮ ᱦᱤᱡᱩᱜ ᱠᱟᱱᱟ, ᱢᱟᱱᱮ ᱦᱟᱦᱟᱲᱟ ᱜᱮ ᱵᱩᱡᱷᱟᱹᱜ ᱠᱟᱱᱟ᱾ ᱵᱷᱟᱨᱚᱛ ᱫᱤᱥᱚᱢ ᱨᱮᱱᱟᱜ ᱪᱚᱱᱰᱤᱜᱚᱲ ᱥᱴᱮᱴ ᱡᱟᱦᱟᱸ ᱵᱚᱱ ᱟᱸᱡᱚᱢ ᱵᱟᱲᱟ ᱠᱟᱜᱼᱟ, ᱚᱸᱰᱮ ᱢᱤᱫᱴᱟᱝ ᱱᱚᱝᱠᱟᱱ ᱜᱷᱚᱴᱚᱱᱟ ᱜᱷᱚᱴᱟᱣ ᱟᱠᱟᱱᱟ, ᱢᱮᱱᱫᱚ ᱢᱤᱫᱴᱟᱝ ᱰᱮᱞᱤᱵᱷᱟᱨᱤ ᱵᱚᱭ ᱩᱱᱤ ᱪᱮᱫ ᱢᱮᱥᱮᱡᱽ ᱮ ᱦᱟᱛᱟᱣ ᱠᱟᱜᱼᱟᱭ, ᱚᱠᱚᱭ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱟᱹᱰᱤ ᱜᱟᱱ ᱠᱚ ᱞᱟᱹᱭᱮᱜᱼᱟ ᱱᱩᱭ ᱫᱚ ᱰᱨᱚᱜᱥ ᱮ ᱦᱟᱛᱟᱣ ᱠᱟᱜᱼᱟᱭ, ᱟᱹᱰᱤ ᱜᱟᱱ ᱠᱚ ᱞᱟᱹᱭᱮᱜᱼᱟ ᱱᱩᱭ ᱫᱚ, ᱢᱟᱱᱮ ᱱᱮᱛᱟᱨ ᱢᱤᱢᱤᱫᱴᱟᱝ ᱚᱱᱟ ᱤᱱᱡᱮᱠᱥᱚᱱ ᱠᱚᱛᱮ ᱵᱟᱠᱚ ᱤᱫᱤᱭᱮᱜᱼᱟ ᱥᱮ ᱱᱤᱥᱟᱹ, ᱛᱚ ᱚᱱᱟᱭ ᱦᱟᱛᱟᱣ ᱠᱟᱜᱼᱟᱭ᱾ ᱟᱹᱰᱤ ᱜᱟᱱ ᱠᱚ ᱞᱟᱹᱭᱮᱜᱼᱟ ᱦᱮᱨᱳᱭᱤᱱ ᱠᱚ, ᱢᱟᱱᱮ ᱟᱭᱢᱟ ᱟᱭᱢᱟ, ᱤᱧ ᱢᱟ ᱚᱱᱟ ᱠᱚᱨᱮᱱᱟᱜ ᱧᱩᱛᱩᱢ ᱵᱟᱹᱧ ᱵᱟᱰᱟᱭᱟ᱾ ᱟᱫᱷᱟᱱ ᱠᱚᱫᱚ ᱠᱚ ᱱᱚᱝᱠᱟ ᱠᱚ ᱥᱤᱞᱩᱵᱟ, ᱟᱫᱷᱟᱱ ᱠᱚᱫᱚ ᱱᱟᱰᱮ ᱠᱚ ᱱᱟᱝᱠᱟ ᱠᱟᱛᱮ ᱠᱚ ᱡᱟᱞ ᱟᱬᱜᱚᱭᱟ, ᱟᱫᱷᱟᱱ ᱠᱚᱫᱚ ᱤᱱᱡᱮᱠᱥᱚᱱ ᱢᱟᱫᱽᱫᱷᱚᱢ ᱛᱮ, ᱟᱭᱢᱟ ᱨᱚᱠᱚᱢ᱾ ᱱᱚᱣᱟ ᱫᱚ ᱟᱹᱰᱤ ᱰᱮᱧᱡᱟᱨ ᱰᱮᱧᱡᱟᱨ ᱡᱤᱱᱤᱥ ᱤᱧ ᱞᱟᱹᱭ ᱠᱮᱜᱼᱟ᱾ ᱥᱤᱢᱯᱩᱞ ᱟᱵᱚ ᱟᱹᱛᱩ ᱫᱤᱥᱚᱢ ᱨᱮ ᱡᱟᱦᱟᱸ ᱵᱚᱱ ᱞᱟᱹᱭᱟ, ᱚᱱᱟ ᱫᱚ ᱦᱟᱺᱰᱤ ᱯᱟᱹᱨᱣᱟᱹ᱾ ᱱᱚᱣᱟ ᱠᱚᱨᱮ ᱢᱟᱵᱚᱱ ᱧᱮᱞ ᱵᱟᱲᱟᱭᱮᱫ ᱠᱚᱜᱮᱭᱟ ᱚᱠᱟ ᱞᱮᱠᱟᱜ ᱠᱟᱱᱟ ᱠᱚ, ᱵᱩᱞ ᱮᱱᱠᱷᱟᱱᱮᱢ ᱜᱷᱚᱞᱴᱟᱭᱮᱱᱟ, ᱵᱟᱠᱷᱟᱡ ᱫᱚᱢ ᱵᱮᱨᱮᱫ ᱮᱱᱟ, ᱟᱨ ᱵᱟᱠᱷᱟᱡ ᱫᱚ ᱡᱟᱹᱥᱛᱤ ᱡᱩᱫᱤ ᱵᱟᱢ ᱵᱩᱞ ᱟᱠᱟᱱᱟ, ᱛᱟᱯᱟᱢ ᱥᱟᱱᱟ ᱚᱲᱟᱜ ᱦᱚᱲ ᱥᱟᱞᱟᱜ, ᱵᱟᱠᱷᱟᱡ ᱵᱚᱭᱦᱟ ᱢᱤᱥᱤ, ᱵᱟᱦᱨᱮ ᱠᱚᱨᱮᱱ ᱡᱚᱴᱟᱣ ᱠᱚ ᱥᱟᱞᱟᱜ, ᱡᱟᱦᱟᱸᱭ ᱥᱟᱞᱟᱜ ᱜᱮ ᱱᱟᱥᱮᱱᱟᱜ ᱡᱩᱠᱛᱤ ᱨᱮᱜᱮᱢ ᱛᱟᱯᱟᱢᱟ, ᱦᱟᱺᱰᱤ ᱯᱟᱹᱨᱣᱟᱹ ᱱᱤᱥᱟᱹ ᱡᱟᱦᱟᱸ ᱵᱚᱱ ᱞᱟᱹᱭᱟ᱾ ᱢᱮᱱᱠᱷᱟᱱ ᱱᱚᱜᱼᱚᱭ ᱡᱮ ᱢᱤᱢᱤᱫᱴᱟᱝ ᱱᱤᱥᱟ ᱢᱮᱱᱟᱜ ᱠᱟᱜᱼᱟ, ᱵᱷᱟᱨᱚᱛ ᱫᱤᱥᱚᱢ ᱨᱮᱱᱟᱜ ᱪᱚᱱᱰᱤᱜᱚᱲ ᱥᱴᱮᱴ ᱨᱮ ᱡᱟᱦᱟᱸ ᱧᱮᱞ ᱟᱠᱟᱱᱟ, ᱢᱤᱫᱴᱟᱝ ᱰᱮᱞᱤᱵᱷᱟᱨᱤ ᱵᱚᱭ ᱩᱱᱤ ᱦᱟᱛᱟᱣ ᱠᱟᱜᱼᱟᱭ᱾ ᱩᱱᱤ ᱚᱠᱟ ᱛᱮᱛᱟᱨ ᱨᱮ ᱪᱟᱞᱟᱜ ᱠᱟᱱ ᱛᱟᱦᱮᱸᱫ ᱥᱮ ᱪᱮᱫ ᱮ ᱪᱤᱠᱟᱹᱭᱮᱫ ᱛᱟᱦᱮᱸᱫ, ᱟᱫᱚ ᱛᱤᱸᱜᱩ ᱠᱟᱛᱮ ᱱᱟᱦᱟᱜ ᱥᱤᱜᱟᱨᱮᱴ ᱮ ᱧᱩᱭᱮᱫᱼᱟ᱾ ᱥᱤᱜᱟᱨᱮᱴ ᱮ ᱧᱩᱭᱮᱫᱼᱟ, ᱥᱤᱜᱟᱨᱮᱴ ᱮ ᱥᱟᱵ ᱠᱟᱜᱼᱟᱭ, ᱱᱚᱜᱼᱚᱭ ᱡᱮ ᱩᱝᱠᱩᱱ ᱟᱠᱟᱱᱟᱭ, ᱱᱚᱜᱼᱚᱭ ᱱᱤᱝᱠᱟᱹ ᱨᱮᱜᱮ 2-3 ᱜᱷᱚᱱᱴᱟ, ᱱᱤᱝᱠᱟᱹ ᱨᱮᱜᱮ᱾ ᱤᱧ ᱢᱟ ᱟᱨᱦᱚᱸ ᱵᱟᱹᱧ ᱩᱝᱜᱩᱫᱚᱜ ᱠᱟᱱᱟ ᱡᱟᱹᱥᱛᱤ, ᱩᱱᱤ ᱫᱚ ᱟᱨᱦᱚᱸᱭ ᱩᱝᱜᱩᱫ ᱟᱠᱟᱱᱟ᱾ ᱚᱱᱟ ᱯᱷᱳᱴᱳᱧ ᱧᱮᱞ ᱦᱚᱪᱚᱭᱮᱫ ᱯᱮᱭᱟ᱾ ᱱᱚᱜᱼᱚ ᱱᱚᱝᱠᱟ ᱧᱚᱜ ᱚᱠᱟ ᱞᱮᱠᱟᱛᱮ ᱟᱨ ᱱᱚᱜᱼᱚ ᱱᱚᱝᱠᱟ ᱧᱚᱜ ᱮ ᱩᱝᱜᱩᱫ ᱟᱠᱟᱱᱟ᱾ ᱢᱟᱱᱮ ᱱᱚᱣᱟ ᱛᱤ ᱢᱚᱪᱟ ᱫᱷᱟᱹᱵᱤᱡ ᱵᱟᱭ ᱤᱫᱤ ᱫᱟᱲᱮᱭᱟᱜ ᱠᱟᱱᱟ᱾ ᱵᱩᱡᱷᱟᱹᱣ ᱛᱟᱵᱚᱱ ᱯᱮ ᱚᱠᱟ ᱨᱮᱴ ᱨᱮ ᱱᱟᱥᱟ ᱟᱠᱟᱱᱟᱭ᱾ ᱱᱚᱸᱰᱮ ᱠᱷᱚᱡ ᱱᱚᱸᱰᱮ ᱫᱷᱟᱹᱵᱤᱡ ᱵᱟᱭ ᱤᱫᱤ ᱫᱟᱲᱮᱭᱟᱜ ᱰᱮᱞᱤᱵᱷᱟᱨᱤ ᱵᱚᱭ᱾ ᱢᱟᱱᱮ ᱵᱷᱟᱹᱵᱤ ᱛᱟᱵᱚᱱ ᱯᱮ, ᱩᱱᱤ ᱫᱚ ᱯᱩᱭᱥᱟᱹ ᱨᱳᱡᱽᱜᱟᱨ ᱵᱟᱠᱷᱨᱟᱭ ᱪᱟᱞᱟᱣ ᱟᱠᱟᱱᱟ, ᱚᱱᱟ ᱡᱚᱵ ᱨᱮ ᱥᱮᱞᱮᱫ ᱟᱠᱟᱱᱟᱭ᱾ ᱢᱮᱱᱫᱚ ᱩᱱᱤ ᱦᱚᱸ ᱟᱵᱚ ᱞᱮᱠᱟᱱᱤᱡ ᱜᱮ ᱦᱟᱸᱜ ᱪᱟᱞᱟᱣ ᱟᱠᱟᱱᱟᱭ ᱰᱮᱞᱤᱵᱷᱟᱨᱤ ᱵᱚᱭ ᱦᱤᱥᱟᱹᱵ ᱛᱮ᱾ ᱚᱸᱰᱮ ᱦᱟᱸᱜ ᱡᱟᱦᱟᱸ ᱛᱤᱱᱟᱹᱜ ᱜᱮ ᱯᱷᱩᱰ ᱠᱚ ᱢᱮᱱᱟᱜ ᱠᱟᱜᱼᱟ, ᱡᱚᱢ ᱡᱤᱱᱤᱥ, ᱚᱱᱟ ᱠᱚ ᱢᱤᱫ ᱦᱚᱲ ᱴᱷᱮᱡ ᱚᱱᱟ ᱯᱟᱨᱥᱚᱞ ᱮ ᱥᱮᱴᱮᱨ ᱞᱮᱠᱷᱟᱱ ᱡᱟᱦᱟᱸ ᱛᱤᱱᱟᱹᱜ ᱜᱮ ᱯᱩᱭᱥᱟᱹᱭ ᱧᱟᱢᱟᱭ, ᱛᱚ ᱚᱸᱰᱮ ᱛᱮ ᱚᱱᱟ ᱯᱩᱭᱥᱟᱹ ᱛᱮ ᱟᱡᱟᱜ ᱚᱸᱰᱮᱱᱟᱜ ᱡᱟᱦᱟᱸ ᱚᱲᱟᱜ ᱵᱷᱟᱲᱟ ᱠᱚ ᱟᱨ ᱵᱟᱝ ᱡᱚᱢ ᱧᱩ ᱠᱚ, ᱟᱡ ᱡᱟᱦᱟᱸ ᱨᱮ ᱛᱟᱦᱮᱱ ᱠᱟᱱᱟ, ᱚᱱᱟ ᱠᱚ ᱦᱩᱭᱩᱜ ᱛᱮ᱾ ᱡᱩᱫᱤ ᱦᱟᱸᱜ ᱚᱱᱠᱟᱭ ᱪᱟᱞᱟᱣ ᱠᱟᱛᱮ ᱛᱟᱦᱮᱸ ᱠᱟᱱᱟ ᱟᱨ ᱡᱩᱫᱤ ᱟᱡᱟᱜ ᱚᱲᱟᱜ ᱠᱷᱚᱱᱮ ᱪᱟᱞᱟᱜ ᱠᱟᱱ ᱠᱷᱟᱱ, ᱡᱟᱦᱟᱸ ᱜᱮ ᱯᱩᱭᱥᱟᱹ ᱥᱮᱵᱷᱤᱝ ᱟᱭ᱾ ᱛᱚ ᱡᱟᱦᱟᱸ ᱠᱟᱱ ᱜᱮ, ᱢᱩᱪᱟᱹᱫ ᱨᱮᱫᱚ ᱦᱟᱸᱜ ᱯᱩᱭᱥᱟᱹ ᱨᱳᱡᱽᱜᱟᱨ ᱜᱮ ᱦᱟᱸᱜ ᱮ ᱪᱟᱞᱟᱣ ᱟᱠᱟᱱᱟ᱾ ᱱᱚᱜᱼᱚᱭ ᱱᱚᱣᱟ ᱠᱟᱱᱟ ᱢᱮᱱ ᱯᱚᱭᱮᱱᱴ ᱫᱚ᱾ ᱯᱩᱭᱥᱟᱹ ᱨᱳᱡᱽᱜᱟᱨ ᱮ ᱪᱟᱞᱟᱣ ᱟᱠᱟᱱᱟᱭ, ᱢᱮᱱᱠᱷᱟᱱ ᱱᱚᱝᱠᱟᱱ ᱱᱟᱥᱟ ᱦᱟᱸᱜ ᱤᱫᱤ ᱤᱫᱤ ᱛᱮ ᱵᱟᱹᱲᱛᱤ ᱤᱫᱤ ᱠᱟᱜᱼᱟᱭ, ᱥᱮ ᱠᱚ ᱮᱢᱟᱭ ᱠᱟᱱᱟ, ᱥᱮ ᱡᱟᱦᱟᱸ ᱞᱮᱠᱟ ᱨᱮᱜᱮ ᱟᱡ ᱚᱱᱟ ᱱᱟᱥᱟ ᱠᱚᱱᱴᱟᱠᱴ ᱛᱮ ᱦᱮᱡ ᱟᱠᱟᱱᱟ, ᱤᱱᱟᱹ ᱯᱚᱨᱮ ᱟᱡ ᱯᱟᱞᱮ ᱦᱟᱛᱟᱣᱮᱫ ᱜᱮᱭᱟᱭ ᱨᱮᱜᱩᱞᱟᱨ᱾ ᱛᱮᱦᱮᱧ ᱫᱚ ᱵᱟᱹᱲᱛᱤ ᱱᱟᱥᱟ ᱟᱠᱟᱱᱟ ᱤᱱᱟᱹ ᱛᱤᱸᱜᱩ ᱨᱮᱜᱮ᱾ ᱟᱫᱚ ᱱᱚᱣᱟ ᱠᱚ ᱱᱤᱛᱟᱜ ᱱᱟᱥᱟ ᱡᱟᱦᱟᱸ ᱦᱤᱡᱩᱜ ᱠᱟᱱᱟ ᱢᱟᱨᱠᱮᱴ ᱛᱮ, ᱱᱚᱣᱟ ᱫᱚ ᱦᱟᱸᱜ ᱱᱟᱦᱟᱜ ᱡᱩᱣᱟᱹᱱ ᱠᱚ ᱡᱟᱹᱥᱛᱤ ᱠᱚ ᱮᱯᱷᱮᱠᱴᱚᱜ ᱠᱟᱱᱟ᱾ ᱡᱟᱦᱟᱸᱭ ᱠᱚ ᱠᱚᱞᱮᱡᱽ ᱠᱚᱨᱮ ᱵᱚᱱ ᱯᱟᱲᱦᱟᱜ ᱠᱟᱱᱟ, ᱡᱚᱴᱟᱣ ᱮᱱᱟ ᱠᱚ ᱵᱨᱟᱱᱰ ᱵᱨᱟᱱᱰ᱾ ᱡᱟᱦᱟᱸ ᱞᱮᱠᱟ ᱟᱹᱛᱩ ᱨᱤᱱᱤᱡ ᱦᱚᱲ ᱫᱚ 5 ᱴᱟᱠᱟ ᱨᱮᱱᱟᱜ ᱫᱮᱥᱤ ᱯᱟᱹᱨᱣᱟᱹ ᱜᱮ ᱧᱩ ᱫᱟᱲᱮᱭᱟᱜᱼᱟ, ᱚᱱᱟ ᱠᱷᱚᱱ ᱵᱟᱹᱲᱛᱤ ᱫᱚ ᱵᱟᱝᱟ, ᱮᱴᱟᱜ ᱵᱨᱟᱱᱰ ᱫᱚ ᱵᱟᱝ᱾ ᱟᱨ ᱵᱟᱠᱷᱟᱡ ᱫᱚ ᱦᱟᱺᱰᱤ᱾ ᱡᱟᱦᱟᱸᱭ ᱠᱚᱵᱚᱱ ᱚᱞ ᱯᱟᱲᱦᱟᱣ ᱠᱟᱱᱟ, ᱟᱫᱚᱢ ᱵᱟᱪᱷᱟᱣᱟ, ᱱᱚᱣᱟ ᱱᱚᱢᱵᱚᱨ ᱮᱥ ᱵᱟᱝ ᱵᱮᱥᱟ, ᱱᱚᱣᱟ ᱦᱩᱭᱥᱠᱤ, ᱨᱟᱢ, ᱵᱤᱭᱚᱨ, ᱱᱚᱜᱼᱚᱭ ᱱᱚᱝᱠᱟ ᱟᱫᱚᱢ ᱵᱟᱪᱷᱟᱣᱟ᱾ ᱵᱤᱭᱚᱨ ᱦᱚᱸ ᱚᱱᱠᱟ, ᱦᱟᱱᱟ ᱠᱤᱝ ᱯᱷᱤᱥᱚᱨ, ᱫᱩᱱᱤᱭᱟᱹ ᱨᱚᱠᱚᱢ ᱤᱧ ᱩᱱᱟᱹᱜ ᱧᱩᱛᱩᱢ ᱵᱟᱹᱧ ᱵᱟᱲᱟᱭᱟ᱾ ᱠᱤᱝ ᱯᱷᱤᱥᱚᱨ ᱜᱤᱧ ᱟᱸᱡᱚᱢ ᱵᱟᱲᱟ ᱠᱟᱜᱼᱟ, ᱵᱚᱰᱣᱟᱭᱡᱚᱨ ᱢᱤᱫᱴᱟᱝ ᱢᱮᱱᱟᱜᱼᱟ, ᱚᱱᱟᱧ ᱟᱸᱡᱚᱢ ᱵᱟᱲᱟ ᱠᱟᱜᱼᱟ᱾ ᱱᱚᱜᱼᱚᱭ ᱱᱚᱝᱠᱟ ᱛᱤᱱᱟᱹᱜ, ᱟᱨ ᱚᱱᱟ ᱦᱩᱭᱥᱠᱤ ᱠᱚ, ᱨᱚᱢ ᱠᱚ, ᱚᱱᱠᱟ ᱜᱮ ᱟᱨᱟᱜ ᱯᱟᱹᱨᱣᱟᱹ ᱡᱟᱦᱟᱸ ᱵᱚᱱ ᱞᱟᱹᱭᱟ, ᱠᱷᱟᱹᱞᱤ ᱟᱨᱟᱜ ᱯᱟᱹᱨᱣᱟᱹ ᱠᱚᱞᱚᱨ ᱧᱮᱞᱛᱮ ᱟᱵᱚ ᱫᱚᱵᱚᱱ ᱞᱟᱹᱭᱟ ᱟᱨᱟᱜ ᱯᱟᱹᱨᱣᱟᱹ᱾ ᱚᱱᱟ ᱨᱮᱱᱟᱜ ᱧᱩᱛᱩᱢ ᱟᱹᱰᱤ ᱜᱟᱱ ᱢᱮᱱᱟᱜᱼᱟ, Royal Green, Royal Stag, Royal Challengers Bangalore, ᱱᱚᱜᱼᱚᱭ ᱠᱨᱤᱠᱮᱴ ᱴᱤᱢ ᱤᱧ ᱞᱟᱹᱭ ᱠᱮᱜᱼᱟ ᱱᱚᱣᱟ ᱫᱚ᱾ ᱱᱚᱣᱟ ᱨᱚᱭᱟᱞ ᱤᱫᱤ ᱠᱟᱛᱮ ᱟᱹᱰᱤ ᱜᱟᱱ ᱦᱮᱱᱟᱜᱼᱟ, ᱚᱱᱠᱟ ᱜᱮᱠᱚ ᱧᱩᱛᱩᱢᱚᱜ ᱠᱟᱱᱟ ᱠᱨᱤᱠᱮᱴ ᱴᱤᱢ ᱦᱚᱸ᱾ ᱛᱚ ᱱᱚᱜᱼᱚᱭ ᱱᱚᱝᱠᱟ ᱟᱭᱢᱟ ᱜᱟᱱ ᱵᱨᱟᱱᱰ ᱢᱮᱱᱟᱜ ᱠᱟᱜᱼᱟ᱾ ᱛᱚ ᱚᱱᱟ ᱠᱚ ᱵᱨᱟᱱᱰ ᱫᱚ ᱱᱟᱦᱟᱜ ᱡᱩᱣᱟᱹᱱ ᱠᱚᱫᱚ ᱵᱷᱟᱹᱜᱤ ᱴᱷᱤᱠ ᱠᱚ ᱵᱟᱲᱟᱭᱟ, ᱡᱟᱦᱟᱸᱭ ᱠᱚ ᱚᱞ ᱯᱟᱲᱦᱟᱣ ᱧᱚᱜ ᱟᱠᱟᱱᱟ ᱠᱚ, ᱪᱟᱞᱟᱜ ᱠᱟᱱᱟ ᱠᱚ ᱵᱟᱨ ᱛᱮ ᱧᱩᱧᱩ᱾ ᱛᱚ ᱚᱱᱠᱟᱱᱟᱜ ᱜᱮ ᱮᱴᱟᱜ ᱨᱚᱠᱚᱢ ᱱᱤᱥᱟᱹ ᱢᱮᱱᱟᱜᱼᱟ, ᱤᱧᱡᱮᱠᱥᱚᱱ ᱠᱚ ᱰᱟᱵ ᱢᱟᱨᱮ ᱠᱚ ᱯᱟᱹᱴᱤ ᱢᱮᱭᱟ, ᱵᱟ ᱡᱤᱱ ᱡᱤᱱᱮᱢ ᱵᱩᱡᱷᱟᱹᱣᱟ, ᱱᱤᱥᱟᱹᱢ ᱵᱩᱡᱷᱟᱹᱣ ᱠᱮᱭᱟ᱾ ᱱᱚᱜᱼᱚᱭ ᱡᱮ ᱯᱟᱹᱴᱤ ᱯᱟᱹᱴᱤ ᱛᱮ, ᱯᱟᱹᱴᱤ ᱯᱟᱹᱴᱤ ᱜᱚᱴᱟ ᱠᱚ ᱯᱟᱹᱴᱤ ᱛᱟᱵ ᱪᱟᱵᱟ ᱢᱮᱭᱟ᱾ ᱢᱟᱱᱮ ᱩᱱᱟᱹᱜ ᱮᱢ ᱱᱮᱥᱟᱜ ᱠᱷᱟᱱ ᱵᱟᱹᱲᱛᱤᱜ ᱟᱢ ᱛᱟᱭᱚᱢ ᱵᱤᱫᱟᱹᱞ, ᱟᱫᱚ ᱦᱟᱛᱟᱣ ᱥᱮᱱ ᱫᱮ, ᱚᱠᱟ ᱨᱮᱜᱮ ᱡᱟᱭᱜᱟ ᱢᱮᱱᱟᱜᱼᱟ ᱚᱸᱰᱮ ᱜᱮ ᱯᱟᱹᱴᱤᱧ ᱢᱮ᱾ ᱟᱨ ᱚᱱᱟ ᱱᱚᱜᱼᱚᱭ ᱱᱚᱣᱟ ᱡᱟᱞᱟᱜ ᱠᱚ ᱯᱷᱤᱞᱢ ᱠᱚᱨᱮ ᱵᱚᱱ ᱧᱮᱞ ᱠᱟᱜᱼᱟ, ᱱᱚᱝᱠᱟ ᱜᱚᱫᱚᱜ ᱟᱠᱚ, ᱵᱟᱥ ᱤᱱᱟᱹ ᱠᱷᱟᱱ ᱜᱮ ᱵᱚᱦᱚᱜ ᱜᱷᱟᱸᱭ ᱜᱷᱟᱸᱭ ᱮᱱ ᱛᱟᱭᱟ᱾ ᱛᱚ ᱟᱭᱢᱟ ᱨᱚᱠᱚᱢ ᱱᱟᱥᱟ, ᱩᱱᱤ ᱠᱚᱲᱟ ᱪᱮᱫ ᱱᱟᱥᱟ ᱡᱮ ᱦᱟᱛᱟᱣ ᱠᱮᱜᱼᱟᱭ ᱥᱮ ᱠᱚ ᱮᱢᱟ ᱫᱮᱭᱟ, ᱠᱩᱠᱩᱡ ᱨᱮᱜᱮ ᱛᱟᱦᱮᱸ ᱫᱚ ᱱᱤᱝᱠᱟᱹ ᱥᱤᱜᱟᱨᱮᱴ ᱦᱚᱸᱭ ᱥᱟᱵ ᱠᱟᱜᱼᱟᱭ ᱱᱤᱝᱠᱟᱹ ᱨᱮᱜᱮ, ᱢᱟᱱᱮ ᱥᱴᱮᱪᱩ ᱯᱩᱨᱟᱹ᱾ ᱵᱷᱟᱹᱵᱤ ᱛᱟᱵᱚᱱ ᱯᱮ ᱪᱮᱫ ᱦᱚᱲ ᱠᱚ ᱧᱮᱞᱮ ᱠᱟᱱᱟ, ᱱᱩᱭ ᱢᱟ ᱰᱮᱞᱤᱵᱷᱟᱨᱤ ᱵᱚᱭ ᱠᱟᱱᱟᱭ, ᱵᱮᱜᱽ ᱦᱟᱸᱜ ᱰᱮᱞᱤᱵᱷᱟᱨᱤ ᱦᱚᱲᱟᱜ ᱢᱟ ᱵᱷᱮᱜᱟᱨ ᱜᱮᱭᱟ ᱵᱮᱜᱽ, ᱵᱮᱜᱽ ᱮ ᱜᱚᱜ ᱠᱟᱜᱼᱟᱭ, ᱢᱮᱱᱠᱷᱟᱱ ᱱᱩᱭ ᱢᱟ ᱢᱟᱲᱟᱝ ᱥᱮᱫ ᱦᱚᱸ ᱵᱟᱭ ᱪᱟᱞᱟᱜ ᱠᱟᱱᱟ, ᱛᱟᱭᱚᱢ ᱥᱮᱫ ᱦᱚᱸ ᱵᱟᱭ ᱦᱤᱡᱩᱜ ᱠᱟᱱᱟ᱾ ᱚᱱᱟ ᱠᱷᱟᱹᱛᱤᱨ ᱢᱟᱨᱠᱮᱴ ᱨᱮ ᱟᱹᱰᱤ ᱱᱟᱣᱟ ᱱᱟᱣᱟ ᱡᱤᱱᱤᱥ ᱞᱚᱧᱪᱚᱜ ᱠᱟᱱᱟ, ᱱᱟᱣᱟ ᱱᱟᱣᱟ ᱡᱤᱱᱤᱥ ᱦᱤᱡᱩᱜ ᱠᱟᱱᱟ᱾ ᱮᱴᱟᱜ ᱡᱤᱱᱤᱥ ᱠᱚᱢᱟ ᱴᱷᱤᱠ ᱜᱮᱭᱟ, ᱢᱮᱱᱠᱷᱟᱱ ᱱᱚᱣᱟ ᱱᱟᱥᱟ ᱠᱚ ᱠᱮᱥ ᱨᱮᱫᱚ ᱟᱹᱰᱤ ᱰᱮᱧᱡᱟᱨ ᱜᱮᱭᱟ᱾ ᱟᱫᱚ ᱛᱤᱱᱟᱹᱜ ᱫᱤᱱᱮᱢ ᱵᱟᱧᱪᱟᱜᱼᱟ ᱵᱟᱢ ᱵᱟᱧᱪᱟᱜᱼᱟ, ᱜᱮᱨᱮᱱᱴᱤ ᱵᱟᱹᱱᱩᱜ ᱠᱟᱜᱼᱟ᱾ ᱟᱹᱰᱤ ᱦᱟᱦᱟᱲᱟ ᱜᱮ ᱧᱮᱞᱚᱜᱚᱜ ᱠᱟᱱᱟ ᱱᱚᱣᱟ ᱪᱤᱛᱟᱹᱨ ᱠᱚ᱾ ᱱᱤᱛ ᱨᱮᱱ ᱡᱩᱣᱟᱹᱱ ᱠᱚ ᱥᱟᱵᱫᱷᱟᱱ᱾ ᱟᱨ ᱱᱚᱝᱠᱟᱜ ᱠᱟᱱᱟ ᱱᱤᱛ ᱢᱟ ᱥᱤᱪᱩᱭᱮᱥᱚᱱ, ᱤᱭᱩᱴᱩᱵᱽ, ᱯᱷᱮᱥᱵᱩᱠ, ᱤᱱᱥᱴᱟᱜᱨᱟᱢ ᱠᱚᱵᱚᱱ ᱪᱟᱹᱞᱩᱭᱮᱫ ᱠᱷᱟᱱ ᱵᱚᱱ ᱵᱟᱲᱟᱭ ᱫᱟᱲᱮᱭᱟᱜ ᱠᱟᱱᱟ, ᱢᱮᱱᱫᱚ ᱠᱩᱲᱤ ᱠᱚᱦᱚᱸ ᱠᱚ ᱤᱫᱤᱭᱮᱫᱼᱟ᱾ ᱵᱟᱯ ᱨᱮ ᱵᱟᱯ ᱨᱮ, ᱥᱤᱜᱟᱨᱮᱴ ᱴᱷᱮᱡ ᱠᱷᱚᱱ ᱮᱛᱚᱦᱚᱵ ᱠᱟᱛᱮ, ᱯᱟᱹᱨᱣᱟᱹ ᱴᱷᱮᱡ ᱠᱷᱚᱱ ᱮᱛᱚᱦᱚᱵ ᱠᱟᱛᱮ, ᱦᱟᱱᱟ ᱠᱚᱦᱚᱸ ᱠᱚ ᱮᱢᱟᱜ ᱠᱟᱱᱟ ᱵᱷᱟᱹᱜᱤ ᱴᱷᱤᱠ᱾ ᱟᱫᱚ ᱱᱤᱛᱚᱜ ᱠᱩᱲᱤ ᱠᱚ ᱡᱟᱦᱟᱸᱭ ᱠᱚᱠᱚ ᱚᱞ ᱯᱟᱲᱦᱟᱣᱮᱱᱟ, ᱩᱱᱫᱤᱱ ᱜᱮ ᱥᱮ ᱵᱟᱠᱚ ᱚᱞ ᱯᱟᱲᱦᱟᱜ ᱛᱟᱦᱮᱸᱜᱼᱟ᱾ ᱢᱟᱱᱮ ᱱᱤᱛᱤᱧ ᱩᱭᱦᱟᱹᱨ ᱠᱮᱫ, ᱪᱮᱫ ᱠᱷᱟᱹᱛᱤᱨ ᱩᱱᱫᱤᱱᱟᱜ ᱥᱤᱥᱴᱮᱢ ᱟᱵᱚ ᱵᱚᱱ ᱞᱟᱹᱭᱟ, ᱥᱮᱫᱟᱭ ᱦᱟᱲᱟᱢ ᱠᱚ ᱪᱮᱫ ᱦᱚᱸ ᱵᱟᱠᱚ ᱵᱩᱡᱷᱟᱹᱣ ᱛᱟᱦᱮᱸᱜᱼᱟ, ᱠᱩᱲᱤ ᱵᱟᱠᱚ ᱵᱷᱮᱡᱟ ᱠᱚ ᱛᱟᱦᱮᱸᱜᱼᱟ ᱚᱞᱚᱜ ᱯᱟᱲᱦᱟᱜ, ᱟᱹᱰᱤ ᱵᱚᱠᱟ ᱠᱚ ᱛᱟᱦᱮᱸᱜᱼᱟ᱾ ᱢᱤᱫ ᱥᱮᱱ ᱛᱮᱫᱚ ᱴᱷᱤᱠ ᱜᱮᱠᱚ ᱛᱟᱦᱮᱸ ᱠᱟᱱᱟ, ᱠᱩᱲᱤ ᱵᱟᱠᱚ ᱵᱷᱮᱡᱟᱭᱮᱫ ᱠᱚ ᱛᱟᱦᱮᱸᱜᱼᱟ, ᱚᱲᱟᱜ ᱨᱮᱠᱚ ᱛᱟᱦᱮᱱ ᱛᱟᱦᱮᱸᱜ, ᱫᱟᱠᱟ ᱩᱛᱩ ᱠᱚ ᱪᱚᱸᱫᱟᱭᱮᱫ ᱛᱟᱦᱮᱸᱫ, ᱴᱷᱤᱠ ᱜᱮᱭᱟ, ᱚᱲᱟᱜ ᱠᱚᱨᱮᱱᱟᱜ ᱠᱚ ᱠᱟᱹᱢᱤᱭᱮᱫ ᱛᱟᱦᱮᱸᱜᱼᱟ, ᱠᱚᱲᱟ ᱦᱚᱲ ᱫᱚ ᱵᱟᱦᱨᱮ ᱠᱚᱨᱮᱱᱟᱜ ᱠᱚ ᱠᱟᱹᱢᱤᱭᱮᱫ ᱛᱟᱦᱮᱸᱜᱼᱟ, ᱨᱳᱡᱽᱜᱟᱨ ᱠᱟᱛᱮ ᱠᱚ ᱟᱹᱜᱩᱭ ᱛᱟᱦᱮᱸᱜ᱾ ᱱᱚᱜᱼᱚ ᱱᱚᱣᱟ ᱥᱤᱥᱴᱮᱢ ᱚᱠᱟ, ᱱᱚᱜᱼᱚ ᱱᱚᱣᱟ ᱫᱚ ᱴᱷᱤᱠ ᱜᱮᱭᱟ, ᱟᱹᱛᱩ ᱫᱤᱥᱚᱢ ᱨᱮ ᱱᱤᱛᱚᱜ ᱱᱚᱝᱠᱟ ᱢᱮᱱᱟᱜ ᱠᱟᱜ ᱜᱮᱭᱟ ᱢᱤᱢᱤᱫᱴᱟᱝ, ᱟᱹᱰᱤ ᱵᱮᱥ᱾ ᱱᱚᱜᱼᱚᱭ ᱡᱮ ᱠᱩᱲᱤ ᱵᱚᱱ ᱯᱟᱲᱦᱟᱣ ᱦᱚᱪᱚᱭᱮᱫ ᱠᱚᱣᱟ ᱥᱮ, ᱢᱤᱫ ᱥᱮᱱ ᱛᱮᱢᱟ ᱵᱮᱥ ᱮᱡᱩᱠᱮᱴᱮᱰᱚᱜ ᱠᱟᱱᱟ ᱠᱚ, ᱫᱩᱱᱤᱭᱟᱹ ᱵᱤᱥᱚᱭ ᱠᱚ ᱵᱟᱲᱟᱭᱟ, ᱟᱨ ᱢᱤᱫ ᱥᱮᱱ ᱛᱮᱫᱚ ᱢᱟᱱᱮ ᱠᱩᱲᱤ ᱡᱚᱠᱷᱚᱱ ᱪᱟᱹᱠᱨᱤ ᱠᱚ ᱵᱟᱠᱚ ᱧᱟᱢᱟ ᱥᱮ, ᱟᱫᱚ ᱦᱟᱱᱟ ᱵᱟᱹᱲᱤᱡ ᱞᱟᱭᱤᱱ ᱛᱮᱠᱚ ᱩᱴᱷᱟᱹᱜᱼᱟ᱾ ᱵᱟᱹᱲᱤᱡ ᱞᱟᱭᱤᱱ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱵᱟᱹᱲᱤᱡ ᱞᱟᱭᱤᱱ ᱛᱮᱠᱚ ᱩᱴᱷᱟᱹᱜᱼᱟ᱾ ᱱᱤᱛ ᱢᱟ ᱚᱱᱟ ᱟᱹᱰᱤ ᱟᱹᱰᱤ ᱵᱷᱟᱹᱜᱤ ᱚᱱᱟ ᱵᱮᱯᱟᱨ ᱪᱟᱞᱟᱜ ᱠᱟᱱᱟ ᱥᱮ, ᱠᱩᱲᱤ ᱠᱚ ᱡᱟᱦᱟᱸ ᱠᱷᱟᱨᱟᱯ ᱞᱟᱭᱤᱱ ᱵᱚᱱ ᱢᱮᱛᱟᱜ ᱠᱟᱱᱟ, ᱠᱟᱥᱴᱚᱢᱟᱨ ᱠᱚ ᱧᱟᱢᱮᱫ ᱠᱚᱣᱟ, ᱵᱟᱥ ᱯᱩᱭᱥᱟᱹ ᱠᱚ ᱮᱢ ᱠᱮᱜᱼᱟ, ᱪᱟᱵᱟ᱾ ᱱᱚᱜᱼᱚᱭ ᱱᱚᱝᱠᱟ᱾ ᱟᱫᱚ ᱱᱩᱠᱩ ᱫᱚ ᱚᱞ ᱯᱟᱲᱦᱟᱣ ᱠᱚᱜᱮ ᱡᱟᱹᱥᱛᱤ ᱱᱚᱝᱠᱟᱱ ᱠᱚ ᱨᱮᱫᱚ ᱮᱱᱜᱮᱡᱽ ᱠᱚ ᱛᱟᱦᱮᱱᱟ᱾ ᱠᱚᱲᱟ ᱫᱚ ᱪᱤᱠᱟᱹᱜ ᱠᱟᱱᱟ, ᱠᱚᱲᱟ ᱦᱚᱸ ᱚᱱᱟ ᱞᱟᱭᱤᱱ ᱠᱚᱨᱮ ᱢᱮᱱᱟᱜ ᱠᱚᱣᱟ᱾ ᱟᱫᱚ ᱠᱚᱲᱟ ᱫᱚ ᱪᱤᱠᱟᱹᱜ ᱠᱟᱱᱟ, ᱢᱟᱲᱟᱝ ᱫᱚ ᱟᱹᱰᱤ ᱜᱟᱱ ᱡᱚᱵ ᱠᱚᱠᱚ ᱯᱟᱱᱛᱮᱭᱟ, ᱡᱚᱵ ᱠᱚᱠᱚ ᱯᱟᱱᱛᱮᱭᱟ, ᱤᱱᱟᱹ ᱯᱚᱨᱮ ᱠᱷᱩᱵ ᱠᱚᱢ ᱚᱱᱠᱟᱱᱟᱜ᱾ ᱢᱮᱱᱠᱷᱟᱱ ᱠᱩᱲᱤ ᱢᱟ ᱠᱷᱟᱹᱞᱤ ᱵᱨᱟᱱᱰ ᱵᱨᱟᱱᱰ ᱡᱟᱦᱟᱸ ᱠᱚ ᱢᱮᱱᱟᱜ ᱠᱟᱜᱼᱟ, ᱠᱳᱞᱠᱟᱛᱟ, ᱵᱷᱩᱵᱽᱱᱮᱥᱚᱨ, ᱢᱩᱢᱵᱟᱭ, ᱫᱤᱞᱞᱤ, ᱱᱚᱣᱟ ᱠᱚᱨᱮ ᱡᱟᱦᱟᱸ ᱠᱚ ᱢᱤᱢᱤᱫᱴᱟᱝ ᱢᱮᱱᱟᱜ ᱠᱟᱜ ᱫᱚ ᱡᱟᱭᱜᱟ, ᱚᱱᱟ ᱠᱚ ᱡᱟᱭᱜᱟ ᱫᱚ ᱨᱮᱰ ᱞᱟᱭᱤᱴ ᱮᱨᱤᱭᱟ ᱵᱚᱱ ᱢᱮᱛᱟᱜ ᱠᱟᱱᱟ, ᱮᱠᱷᱮᱱ ᱠᱩᱲᱤ᱾ ᱵᱟᱥ, ᱯᱩᱭᱥᱟᱹ ᱠᱷᱟᱱ ᱜᱮ ᱵᱮᱯᱟᱨ᱾ ᱱᱚᱜᱼᱚᱭ ᱱᱚᱝᱠᱟ᱾ ᱟᱫᱚ ᱚᱱᱮ ᱢᱤᱫ ᱥᱮᱱ ᱛᱮ ᱴᱷᱤᱠ, ᱢᱤᱫ ᱥᱮᱱ ᱛᱮ ᱵᱷᱩᱞ, ᱡᱚᱛᱚ ᱡᱤᱱᱤᱥ ᱨᱮᱜᱮ ᱵᱮᱥ ᱟᱨ ᱵᱟᱹᱲᱤᱡ ᱢᱟ ᱢᱮᱱᱟᱜ ᱠᱟᱜ ᱜᱮᱭᱟ᱾ ᱟᱫᱚ ᱱᱚᱣᱟ ᱱᱟᱥᱟ ᱡᱤᱱᱤᱥ ᱫᱚ ᱱᱚᱝᱠᱟᱱᱟ, ᱯᱩᱭᱞᱩ ᱫᱚ ᱟᱢᱮᱢ ᱞᱟᱹᱭᱟ, "ᱚᱦᱚ, ᱱᱟᱥᱮᱱᱟᱜ ᱠᱟᱹᱴᱤᱡ ᱛᱟᱞᱟᱝ ᱤᱧ ᱦᱟᱛᱟᱭᱟ᱾" ᱡᱚᱛᱚ ᱠᱮᱥ ᱨᱮᱜᱮ ᱡᱟᱦᱟᱸᱭ ᱠᱚ ᱱᱤᱛ ᱡᱩᱫᱤ ᱴᱚᱯ ᱯᱚᱡᱤᱥᱚᱱ ᱨᱮ ᱢᱮᱱᱟᱜ ᱠᱟᱜ ᱠᱚᱣᱟ ᱱᱟᱥᱟ ᱰᱤᱯᱟᱨᱴᱢᱮᱱᱴ ᱨᱮ, ᱩᱱᱠᱩ ᱫᱚ ᱯᱩᱭᱞᱩ ᱫᱚ ᱡᱤᱨᱳ ᱠᱷᱚᱱ ᱜᱮᱠᱚ ᱮᱛᱚᱦᱚᱵ ᱠᱟᱜᱼᱟ᱾ ᱡᱚᱛᱚ ᱦᱚᱲ ᱜᱮ ᱯᱩᱭᱞᱩ ᱫᱚ ᱢᱤᱫ ᱴᱚᱯ ᱵᱟᱨ ᱴᱚᱯ ᱱᱮᱜ ᱱᱤᱝᱠᱟᱹ ᱠᱷᱚᱡ ᱵᱟᱹᱭ ᱵᱟᱹᱭ ᱛᱮ ᱵᱟᱹᱲᱛᱤ ᱤᱫᱤ ᱟᱠᱟᱱᱟ, ᱵᱟᱹᱭ ᱵᱟᱹᱭ ᱛᱮ ᱢᱤᱫ ᱜᱤᱞᱟᱹᱥ, ᱵᱟᱨ ᱜᱤᱞᱟᱹᱥ, ᱯᱩᱱ ᱜᱤᱞᱟᱹᱥ, ᱢᱤᱫ ᱵᱩᱛᱩᱞ, ᱵᱟᱨ ᱵᱩᱛᱩᱞ, ᱯᱩᱱ ᱵᱩᱛᱩᱞ, ᱚᱱᱮ ᱚᱱᱠᱟ ᱜᱮ ᱢᱤᱫᱴᱟᱝ ᱤᱧᱡᱮᱠᱥᱚᱱ, ᱵᱟᱨᱭᱟ ᱤᱧᱡᱮᱠᱥᱚᱱ, ᱢᱚᱬᱮ ᱜᱚᱴᱟᱝ ᱤᱧᱡᱮᱠᱥᱚᱱ, ᱠᱟᱹᱴᱤᱡ ᱛᱟᱞᱟᱝ ᱯᱟᱹᱣᱨᱟᱹ, ᱢᱤᱫ ᱪᱩᱯᱩᱫ ᱯᱟᱹᱣᱨᱟᱹ, ᱱᱟᱜᱼᱟ ᱱᱩᱱᱟᱹᱜ ᱰᱷᱮᱨ ᱯᱟᱹᱣᱨᱟᱹ, ᱱᱚᱜᱼᱚᱭ ᱱᱚᱝᱠᱟ ᱠᱟᱛᱮ ᱜᱮ ᱡᱚᱛᱚ ᱜᱮᱠᱚ ᱱᱟᱥᱟᱜᱼᱟ᱾ ᱚᱱᱟ ᱠᱷᱟᱹᱛᱤᱨ ᱱᱚᱣᱟ ᱠᱚ ᱡᱤᱱᱤᱥ ᱠᱷᱚᱡ ᱫᱚ ᱡᱩᱫᱤ ᱠᱟᱹᱴᱤᱡ ᱛᱟᱞᱟᱝ ᱥᱟᱦᱟ ᱠᱚᱨᱮ ᱵᱚᱱ ᱛᱟᱦᱮᱱ ᱠᱷᱟᱱ ᱫᱚ ᱱᱟᱯᱟᱭᱚᱜᱼᱟ᱾ ᱵᱟᱝ ᱵᱟᱰᱟᱭᱚᱜᱼᱟ, ᱱᱚᱣᱟ ᱫᱚ ᱵᱟᱹᱭ ᱵᱟᱹᱭ ᱛᱮ ᱯᱩᱨᱟᱹ ᱦᱚᱲᱢᱚ ᱡᱟᱠ ᱨᱮ ᱯᱩᱨᱟᱹ ᱯᱟᱥᱱᱟᱣ ᱩᱛᱟᱹᱨᱚᱜᱼᱟ ᱟᱨ ᱢᱟᱭᱤᱱᱰ ᱯᱩᱨᱟᱹ ᱠᱮᱯᱪᱟᱨ ᱩᱛᱟᱹᱨᱟ᱾ ᱟᱫᱚ ᱛᱚ ᱱᱚᱜᱼᱚᱭ ᱡᱟᱦᱟᱸ ᱱᱟᱥᱟ ᱠᱟᱛᱷᱟᱧ ᱞᱟᱹᱭ ᱠᱮᱫ, ᱱᱚᱣᱟ ᱫᱚ ᱟᱹᱰᱤ ᱰᱮᱧᱡᱟᱨ ᱱᱟᱥᱟ ᱠᱟᱱᱟ᱾ ᱱᱚᱜᱼᱚᱭ ᱱᱚᱣᱟ ᱠᱚ ᱦᱟᱛᱟᱣ ᱢᱮᱱ ᱫᱚ ᱜᱩᱡᱩᱜ ᱮᱢ ᱱᱮᱣᱛᱟᱭ ᱠᱟᱱᱟ᱾ ᱛᱚ ᱱᱚᱜᱼᱚ ᱱᱚᱝᱠᱟ ᱠᱟᱛᱷᱟ᱾ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱤᱧ ᱢᱩᱪᱟᱹᱫ ᱠᱮᱜᱼᱟ ᱱᱚᱰᱮ ᱜᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾